ᱤᱧᱟᱹᱜ ᱵᱚᱦᱚᱜ ᱪᱮᱛᱟᱱ ᱨᱮ ᱡᱟᱦᱟᱸ ᱯᱷᱮᱱ ᱜᱩᱰ ᱜᱩᱰ ᱠᱟᱛᱮ ᱟᱹᱪᱩᱨᱚᱜ ᱠᱟᱱᱟ, ᱱᱤᱭᱟᱹ ᱯᱷᱮᱱ ᱫᱚ ᱢᱤᱫᱴᱮᱡ ᱠᱩᱲᱤᱭᱟᱹ ᱦᱚᱲ ᱜᱮᱭ ᱛᱮᱭᱟᱨ ᱞᱮᱫᱟ᱾ ᱟᱫᱚ ᱚᱱᱟ ᱠᱷᱟᱹᱛᱤᱨ ᱛᱤᱧ ᱢᱮᱱᱫᱟ ᱡᱮ ᱯᱷᱮᱱ ᱥᱚᱢᱯᱚᱨᱠᱮ ᱢᱤᱫᱴᱮᱡ ᱚᱱᱚᱬᱦᱮᱧ ᱚᱞ ᱠᱟᱜᱼᱟ, ᱡᱟᱦᱟᱸ ᱦᱩᱭᱩᱜ ᱠᱟᱱᱟ ᱥᱤᱨᱳᱯᱟ ᱚᱱᱚᱬᱦᱮ ᱨᱮᱭᱟᱜ ᱧᱩᱛᱩᱢ᱾ ᱱᱤᱭᱟᱹ ᱦᱚᱭ ᱡᱚᱢ ᱯᱷᱮᱱ ᱚᱠᱚᱭ ᱵᱟᱴ ᱯᱟᱹᱲᱤ ᱠᱩᱲᱤᱭᱟᱹ ᱦᱚᱲᱮ ᱵᱮᱱᱟᱣ ᱞᱮᱫᱟ, ᱛᱤ ᱛᱮᱫᱚ ᱵᱟᱝ, ᱡᱟᱸᱜᱟ ᱛᱮᱫᱚ ᱵᱟᱝ, ᱵᱤᱡᱽᱞᱤ ᱛᱮᱫᱚ ᱟᱹᱪᱩᱨᱚᱜ ᱠᱟᱱᱟ᱾ ᱯᱷᱮᱱ ᱛᱮ ᱫᱟᱨᱮ ᱱᱟᱹᱲᱤ ᱠᱩᱞᱦᱤ ᱵᱟᱹᱭᱥᱤ ᱟᱫᱚ, ᱯᱷᱮᱱ ᱛᱮ ᱟᱵᱚᱣᱟᱜ ᱥᱟᱹᱜᱟᱹᱭ ᱵᱟᱫᱚ᱾ ᱯᱷᱮᱱ ᱠᱷᱟᱹᱛᱤᱨ ᱛᱮ ᱫᱩᱲᱩᱵ ᱵᱟᱦᱧᱟᱨ ᱴᱷᱮᱱ ᱵᱟᱹᱦᱩ ᱵᱤᱴᱤ ᱚᱠᱚᱭ ᱦᱚᱸ ᱚᱪᱚᱜ ᱵᱟᱠᱚ ᱨᱮᱵᱮᱱ᱾ ᱯᱷᱮᱱ ᱯᱷᱮᱱ ᱟᱞᱚᱢ ᱢᱮᱱ, ᱯᱷᱮᱱ ᱫᱚ ᱠᱩᱲᱤᱭᱟᱹ ᱦᱚᱲ ᱨᱮᱱ᱾ ᱟᱹᱰᱤᱜᱟᱱ ᱦᱚᱭ ᱡᱚᱢ ᱵᱟᱝ ᱴᱷᱤᱠ, ᱯᱷᱮᱱ ᱛᱮ ᱦᱩᱭᱩᱜ ᱛᱟᱢᱟ ᱦᱚᱲᱢᱚ ᱞᱤᱠ᱾ ᱦᱟᱭ ᱦᱟᱭ ᱯᱷᱮᱱ ᱟᱢ ᱱᱚᱝᱠᱟ ᱥᱤᱵᱤᱞ, ᱠᱩᱥᱤᱛᱮ ᱦᱚᱵᱚᱨ ᱵᱩᱵᱩᱭ ᱟᱨᱞᱮ ᱫᱤᱯᱤᱞ᱾ ᱟᱢ ᱵᱟᱝᱠᱷᱟᱱ ᱡᱟᱹᱯᱤᱫ ᱵᱟᱝ, ᱟᱢ ᱵᱟᱝᱠᱷᱟᱱ ᱡᱟᱦᱟᱱ ᱠᱟᱹᱢᱤ ᱨᱮ ᱠᱟᱹᱢᱤ ᱜᱮ ᱵᱟᱝ᱾ ᱡᱟᱦᱟᱸ ᱛᱤᱥᱚᱜ ᱫᱤᱥᱚᱢ ᱨᱮ ᱦᱩᱭᱩᱜ ᱠᱷᱟᱡ ᱠᱩᱲᱤᱭᱟᱹ ᱯᱨᱚᱛᱤᱡᱳᱜᱤᱛᱟ, ᱡᱚᱛᱚ ᱠᱷᱚᱱ ᱢᱟᱲᱟᱝ ᱨᱮ ᱧᱟᱢ ᱠᱚ ᱯᱷᱮᱱ ᱵᱮᱱᱟᱣ ᱠᱩᱲᱤᱭᱟᱹ ᱥᱤᱨᱳᱯᱟ᱾ ᱡᱚᱦᱟᱨ ᱜᱮ᱾